ᱡᱚᱦᱟᱨ ᱜᱮ, ᱡᱷᱟᱲᱜᱨᱟᱢ ᱡᱮᱞᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱮᱞᱟ ᱵᱚᱱ ᱡᱷᱟᱲᱜᱨᱟᱢ ᱡᱮᱞᱟ ᱱᱚᱭᱟᱜᱨᱟᱢ ᱵᱞᱚᱠ ᱯᱟᱛᱤᱱᱟ 1 ᱱᱚᱢᱵᱚᱨ ᱚᱧᱪᱚᱞ, ᱚᱸᱰᱮ ᱛᱨᱤᱱᱚᱢᱩᱞᱟᱜ ᱢᱚᱦᱟ ᱢᱤᱪᱷᱤᱞ ᱥᱟᱶᱛᱮ ᱯᱚᱛᱷᱚ ᱥᱚᱵᱷᱟᱭ ᱫᱟᱠᱚ᱾ ᱫᱮᱞᱟ ᱵᱚᱱ ᱛᱚᱵᱮ ᱚᱠᱚᱭᱟᱜ ᱫᱩᱫᱮᱞᱟᱛᱮ ᱦᱩᱭᱩᱜ ᱠᱟᱱᱟ, ᱚᱠᱟ ᱠᱚᱨᱮᱱ ᱦᱚᱲ ᱦᱚᱯᱚᱱ ᱜᱮ ᱵᱟᱝ ᱱᱚᱣᱟ ᱨᱮ ᱥᱚᱦᱚᱨ ᱥᱮᱴᱮᱨ ᱟᱠᱟᱱᱟ ᱠᱚ, ᱚᱱᱟ ᱨᱮᱱᱟᱜ ᱜᱮ ᱟᱹᱦᱤ ᱵᱟᱹᱦᱤ ᱧᱮᱞ ᱥᱟᱸᱜᱮ ᱞᱮᱜᱮ ᱵᱚᱱ᱾ ᱛᱮᱦᱮᱧ ᱫᱚ ᱠᱟᱹᱢᱤ ᱦᱚᱨᱟ 1 ᱱᱚᱢᱵᱚᱨ ᱯᱟᱛᱱᱟ 1 ᱱᱚᱢᱵᱚᱨ ᱚᱧᱪᱚᱞ ᱨᱮᱱᱟᱜ ᱛᱮᱦᱮᱧ ᱠᱮᱱᱫᱨᱚ ᱥᱚᱨᱠᱟᱨ ᱵᱤᱨᱩᱫᱽ ᱨᱮ ᱡᱟᱦᱟᱸ ᱟᱵᱚ ᱥᱟᱱᱛᱟᱲ ᱮᱵᱚᱝ ᱮᱱᱟᱨᱡᱤ ᱥᱠᱤᱢ ᱨᱮ ᱡᱟᱦᱟᱸ ᱟᱵᱚ ᱴᱟᱠᱟ ᱵᱟᱵᱚᱱ ᱧᱟᱢ ᱟᱠᱟᱫ ᱫᱚ, ᱮᱵᱚᱝ ᱱᱤᱛ ᱫᱷᱟᱹᱨᱤᱡ ᱛᱮ ᱟᱵᱟᱥ ᱡᱳᱡᱚᱱᱟ ᱡᱮ ᱚᱲᱟᱜ ᱠᱷᱚᱱ ᱵᱚᱱ ᱵᱚᱧᱪᱤᱛᱚ ᱟᱠᱟᱱᱟ, ᱱᱤᱛ ᱦᱚᱸ ᱴᱟᱠᱟ ᱵᱟᱵᱚᱱ ᱧᱟᱢᱮᱜᱼᱟ, ᱚᱱᱟ ᱨᱮᱱᱟᱜ ᱢᱤᱫᱴᱟᱝ ᱨᱮᱞᱤ ᱞᱤᱧ ᱦᱚᱦᱚ ᱞᱮᱜᱼᱟ ᱟᱹᱞᱤᱧᱟᱜ ᱱᱮᱛᱨᱤᱛᱵ ᱛᱮᱜᱮ᱾ ᱚᱱᱟ ᱨᱮᱞᱤ ᱨᱮ ᱱᱚᱜᱼᱚᱭ ᱦᱟᱡᱟᱨ ᱦᱟᱡᱟᱨ ᱯᱨᱚᱛᱮᱠ ᱟᱹᱛᱩ ᱠᱷᱚᱱ ᱟᱭᱳ ᱠᱚ, ᱵᱚᱭᱦᱟ ᱠᱚ, ᱢᱤᱥᱤ ᱠᱚ ᱱᱚᱣᱟ ᱨᱮᱞᱤ ᱠᱚ ᱚᱝᱥᱚᱜᱨᱚᱦᱚᱱ ᱟᱠᱟᱫ, ᱴᱟᱢᱟᱠ ᱛᱩᱢᱫᱟᱜ ᱟᱛᱮ ᱮᱵᱚᱝ ᱰᱷᱮᱠᱚᱡ ᱥᱟᱶᱛᱮ ᱟᱹᱰᱤ ᱟᱹᱰᱤ ᱨᱟᱹᱥᱠᱟᱹ ᱞᱤᱧ ᱵᱩᱡᱷᱟᱹᱣ ᱮᱫᱟ᱾ ᱮᱵᱚᱝ ᱠᱮᱱᱫᱨᱚ ᱥᱚᱨᱠᱟᱨ ᱵᱤᱨᱩᱫᱽ ᱨᱮ ᱱᱚᱜᱼᱚᱭ ᱡᱟᱦᱟᱸ ᱢᱤᱪᱷᱤᱞ ᱞᱤᱧ ᱛᱮᱦᱮᱧ ᱞᱤᱧ ᱫᱟᱠᱷᱟᱞ ᱞᱮᱫ ᱫᱚ, ᱱᱚᱣᱟ ᱥᱟᱹᱠᱷᱤ ᱥᱚᱵᱷᱟ ᱟᱠᱟᱫ ᱛᱮ ᱟᱹᱰᱤ ᱫᱷᱚᱱᱭᱚᱵᱟᱫ ᱤᱧ ᱡᱟᱱᱟᱣ ᱟᱠᱚᱣᱟ᱾ ᱵᱩᱡᱷᱟᱹᱣ ᱧᱟᱢ ᱫᱟᱲᱮᱭᱟᱜ ᱠᱟᱱᱟ ᱠᱚ ᱥᱟᱱᱛᱟᱲ ᱮᱵᱚᱝ ᱢᱟᱹᱱᱢᱤ ᱠᱚᱠᱚ ᱵᱚᱱ ᱵᱚᱧᱪᱤᱛᱚ, ᱠᱮᱱᱫᱨᱚ ᱥᱚᱨᱠᱟᱨ ᱡᱮ ᱵᱚᱧᱪᱤᱛᱚᱭᱮᱫ ᱵᱚᱱᱟ, ᱪᱮᱴᱷᱟᱜ ᱠᱟᱱᱟ ᱠᱚ, ᱪᱮᱸᱜᱷᱟ ᱠᱟᱱᱟ ᱠᱚ, ᱱᱤᱛᱚᱜ ᱫᱚ ᱢᱟᱹᱱᱢᱤ ᱡᱚᱛᱚ ᱠᱚ ᱵᱩᱡᱷᱟᱹᱣ ᱫᱟᱲᱮᱭᱟᱜ ᱠᱟᱱᱟ᱾ ᱛᱮᱦᱮᱧᱟᱜ ᱨᱮᱞᱤ ᱨᱮ ᱱᱩᱠᱩ ᱥᱟᱢᱤᱞ ᱮᱱ ᱠᱟᱱ ᱛᱮ ᱟᱹᱰᱤ ᱨᱟᱹᱥᱠᱟᱹ ᱞᱤᱧ ᱵᱩᱡᱷᱟᱹᱣ ᱟᱠᱟᱫᱼᱟ, ᱩᱱᱠᱩ ᱫᱷᱚᱱᱭᱚᱵᱟᱫ ᱞᱤᱧ ᱡᱟᱱᱟᱣ ᱠᱚᱣᱟ᱾ ᱛᱮᱦᱮᱧ 1 ᱱᱚᱢᱵᱚᱨ ᱚᱧᱪᱚᱞ ᱛᱨᱤᱱᱚᱢᱩᱞ ᱠᱚᱝᱜᱨᱮᱥᱟᱜ ᱠᱩᱨᱩᱢᱩᱴᱩ ᱛᱮ ᱱᱚᱣᱟ ᱡᱟᱦᱟᱸ ᱢᱚᱦᱟ ᱢᱤᱪᱷᱤᱞ ᱨᱮᱱᱟᱜ ᱟᱭᱳᱡᱚᱱ ᱦᱩᱭ ᱞᱮᱱᱟ, ᱱᱚᱣᱟ ᱢᱤᱪᱷᱤᱞ ᱠᱮᱱᱫᱨᱚ ᱥᱚᱨᱠᱟᱨ ᱡᱷᱚᱛᱚ ᱥᱴᱮᱴ, ᱡᱷᱚᱛᱚ ᱨᱟᱡᱽᱡᱚ ᱟᱠᱚᱣᱟᱜ ᱯᱟᱣᱱᱟ ᱜᱚᱱᱰᱟ ᱱᱚᱣᱟ MGNREG ᱨᱮᱱᱟᱜ ᱴᱟᱠᱟᱭ ᱮᱢ ᱟᱠᱟᱫ ᱠᱚᱣᱟ᱾ ᱠᱮᱵᱚᱞ ᱢᱟᱛᱨᱚ ᱨᱟᱡᱽᱱᱤᱛᱤ ᱠᱷᱟᱹᱛᱤᱨ ᱛᱮ, ᱨᱟᱡᱽᱱᱤᱛᱤ ᱯᱨᱚᱛᱤᱦᱤᱝᱥᱟ ᱠᱷᱟᱹᱛᱤᱨ ᱛᱮ ᱱᱚᱣᱟ ᱟᱞᱮᱭᱟᱜ ᱨᱟᱡᱽᱡᱚ ᱴᱟᱠᱟ ᱵᱟᱭ ᱮᱢᱚᱜ ᱠᱟᱱᱟ᱾ ᱱᱚᱣᱟ ᱵᱤᱨᱩᱫᱽ ᱨᱮ ᱛᱮᱦᱮᱧ 1 ᱱᱚᱢᱵᱚᱨ ᱚᱧᱪᱚᱞᱟᱜ ᱠᱩᱨᱩᱢᱩᱴᱩ ᱛᱮ ᱱᱚᱣᱟ ᱢᱤᱪᱷᱤᱞ ᱦᱩᱭ ᱞᱮᱱᱟ᱾ ᱛᱚ ᱱᱚᱣᱟ ᱢᱤᱪᱷᱤᱞ ᱨᱮ ᱟᱹᱰᱤᱜᱟᱱ ᱦᱚᱲ ᱥᱮᱴᱮᱨ ᱠᱚ ᱛᱟᱦᱮᱸ ᱠᱟᱱᱟ ᱮᱵᱚᱝ ᱟᱜᱟᱢᱤ ᱞᱳᱠᱥᱚᱵᱷᱟ ᱨᱮ ᱱᱚᱣᱟ ᱡᱷᱚᱛᱚ ᱫᱟᱲᱮ ᱮᱵᱚᱝ ᱱᱚᱣᱟ ᱡᱮ ᱛᱨᱤᱱᱚᱢᱩᱞ ᱥᱚᱨᱠᱟᱨ ᱥᱟᱞᱟᱜ ᱦᱚᱲ ᱢᱮᱱᱟᱜ ᱠᱚᱣᱟ, ᱱᱚᱣᱟ ᱛᱮᱦᱮᱧ ᱚᱱᱟᱜᱮ ᱯᱨᱚᱢᱟᱱ ᱠᱮᱜᱼᱟᱭ᱾ ᱛᱮᱦᱮᱧ ᱱᱚᱣᱟ ᱟᱞᱮᱭᱟᱜ ᱠᱟᱹᱢᱤ ᱦᱚᱨᱟ ᱧᱮᱞᱛᱮ, ᱱᱚᱣᱟ ᱡᱟᱦᱟᱸ ᱵᱤᱜᱚᱛᱚ ᱯᱚᱧᱪᱟᱭᱮᱛ ᱵᱷᱳᱴ ᱨᱮ ᱱᱩᱠᱩ ᱠᱩᱲᱢᱤ ᱡᱟᱹᱛᱤ ᱠᱚ, ᱠᱩᱲᱢᱤ ᱡᱟᱹᱛᱤ ᱟᱛᱮᱫ ᱵᱷᱳᱴ ᱨᱮᱠᱚ ᱞᱟᱹᱲᱦᱟᱹᱭ ᱞᱮᱫᱟ, ᱩᱱᱠᱩ ᱨᱤᱱ ᱱᱮᱛᱟ ᱠᱚ ᱛᱮᱦᱮᱧ ᱱᱚᱣᱟ ᱫᱤᱫᱤᱭᱟᱜ, ᱱᱚᱣᱟ ᱛᱨᱤᱱᱚᱢᱩᱞ ᱥᱚᱨᱠᱟᱨᱟᱜ ᱩᱱᱱᱚᱭᱚᱱ ᱧᱮᱞᱛᱮ ᱛᱮᱦᱮᱧ ᱱᱚᱣᱟ ᱟᱞᱮᱭᱟᱜ ᱫᱚᱞ ᱨᱮ 2 ᱱᱚᱢᱵᱚᱨ ᱚᱧᱪᱚᱞ ᱨᱤᱱᱤᱡ ᱠᱩᱲᱢᱤ ᱱᱮᱛᱟ, ᱵᱞᱚᱠ ᱨᱤᱱᱤᱡ, ᱵᱞᱚᱠ ᱞᱮᱵᱮᱞ ᱠᱩᱲᱢᱤ ᱱᱮᱛᱟ ᱟᱞᱮᱭᱟᱜ ᱛᱨᱤᱱᱚᱢᱩᱞ ᱠᱚᱝᱜᱨᱮᱥ ᱨᱮ ᱡᱳᱜᱽᱫᱟᱱ ᱠᱮᱜᱼᱟᱭ᱾ ᱟᱹᱰᱤ ᱱᱟᱭ ᱱᱟᱯᱟᱭ ᱛᱮ ᱡᱳᱜᱽᱫᱟᱱ ᱠᱮᱜᱼᱟᱭ ᱮᱵᱚᱝ ᱱᱚᱣᱟ ᱫᱚᱞ ᱥᱟᱞᱟᱜ ᱮ ᱛᱟᱦᱮᱱᱟ᱾ ᱟᱠᱚ ᱡᱮᱠᱚ ᱵᱷᱩᱞ ᱟᱠᱟᱜᱼᱟ, ᱱᱚᱣᱟ ᱟᱠᱚ ᱠᱚ ᱵᱩᱡᱽ ᱧᱟᱢ ᱟᱠᱟᱜᱼᱟ ᱡᱮ ᱩᱱᱱᱚᱭᱚᱱ ᱱᱚᱣᱟ ᱨᱟᱡᱽᱡᱚ ᱨᱮ, ᱱᱚᱣᱟ ᱵᱞᱚᱠ ᱨᱮ, ᱱᱚᱣᱟ ᱚᱧᱪᱚᱞ ᱨᱮ ᱡᱩᱫᱤ ᱠᱚᱨᱟᱣ ᱫᱚᱨᱠᱟᱨ, ᱛᱚᱵᱮ ᱠᱷᱟᱱ ᱫᱚ ᱛᱨᱤᱱᱚᱢᱩᱞ ᱠᱚᱝᱜᱨᱮᱥ ᱥᱟᱞᱟᱜ ᱜᱮ ᱛᱟᱦᱮᱸ ᱦᱩᱭᱩᱜᱼᱟ᱾ ᱱᱚᱣᱟ ᱵᱷᱩᱞ ᱵᱩᱡᱷᱟᱹᱣ ᱠᱟᱛᱮ ᱛᱮᱦᱮᱧ ᱩᱱᱤ ᱡᱳᱜᱽᱫᱟᱱ ᱠᱮᱜᱼᱟᱭ᱾ ᱱᱚᱜᱼᱚᱭ ᱦᱤᱡᱩᱜ ᱠᱟᱱ ᱡᱟᱦᱟᱸ ᱟᱵᱚ ᱵᱟᱝᱜᱟᱞᱤ ᱵᱷᱟᱭᱟᱜ ᱡᱟᱦᱟᱸ ᱫᱩᱨᱜᱟᱹ ᱯᱩᱡᱟᱹ ᱢᱮᱱᱟᱜᱼᱟ, ᱥᱟᱶᱛᱮ ᱟᱵᱚᱣᱟᱜ ᱡᱟᱦᱟᱸ ᱫᱟᱸᱥᱟᱭ ᱯᱚᱨᱚᱵᱽ ᱢᱮᱱᱟᱜᱼᱟ, ᱚᱱᱟ ᱞᱟᱦᱟᱨᱮ ᱱᱚᱣᱟ ᱯᱟᱛᱱᱟ ᱚᱧᱪᱚᱞ ᱛᱨᱤᱱᱢᱩᱞ ᱠᱚᱝᱜᱨᱮᱥ ᱯᱟᱦᱴᱟ ᱠᱷᱚᱱ ᱢᱤᱫᱴᱟᱝ ᱢᱚᱦᱟ ᱢᱤᱪᱷᱤᱞ ᱥᱮ ᱢᱟᱨᱟᱝ ᱨᱮᱞᱤ ᱠᱚ ᱫᱚᱦᱚ ᱞᱮᱫᱟ᱾ ᱟᱨ ᱱᱚᱣᱟ ᱨᱮᱞᱤ ᱨᱮ ᱡᱟᱦᱟᱸ ᱞᱮᱠᱟ ᱟᱵᱚᱨᱤᱱ ᱟᱭᱳ ᱠᱚ, ᱛᱤᱨᱞᱟᱹ ᱠᱚᱠᱚ, ᱥᱟᱱᱟᱢ ᱢᱤᱥᱤ ᱠᱚᱠᱚ ᱥᱮᱞᱮᱫ ᱞᱮᱱᱟ, ᱛᱚ ᱱᱚᱣᱟ ᱢᱤᱪᱷᱤᱞ ᱜᱮ ᱢᱤᱫᱴᱟᱝ ᱢᱮᱥᱮᱡᱽ ᱮ ᱮᱢ ᱮᱫᱟ ᱡᱮ ᱱᱚᱣᱟ ᱯᱟᱛᱤᱱᱟ ᱚᱧᱪᱚᱞ ᱨᱮᱫᱚ ᱡᱮ ᱛᱨᱤᱱᱢᱩᱞ ᱠᱚᱝᱜᱨᱮᱥ ᱪᱷᱟᱲᱟ ᱫᱚ ᱮᱴᱟᱜ ᱯᱟᱨᱴᱤ ᱫᱚ ᱵᱟᱝ ᱠᱚ ᱵᱩᱡᱷᱟᱹᱣᱟ᱾ ᱫᱤᱫᱤ ᱥᱟᱞᱟᱜ ᱛᱟᱦᱮᱸ ᱠᱟᱛᱮᱫ ᱡᱟᱦᱟᱸ ᱞᱮᱠᱟ ᱢᱟᱹᱱᱢᱤ ᱥᱮ ᱟᱵᱚᱨᱤᱱ ᱟᱭᱳ ᱠᱚ ᱥᱩᱡᱳᱜᱽ ᱥᱩᱵᱤᱫᱷᱟ ᱠᱚ ᱧᱟᱢ ᱮᱫᱟ, ᱛᱚ ᱚᱱᱟᱛᱮ ᱥᱟᱱᱟᱢ ᱟᱭᱳ ᱠᱚ, ᱥᱟᱱᱟᱢ ᱢᱤᱥᱤ ᱠᱚ ᱚᱱᱟᱛᱮ ᱫᱤᱫᱤ ᱥᱟᱞᱟᱜ ᱜᱮᱠᱚ ᱛᱟᱦᱮᱱ ᱠᱟᱱᱟ᱾ ᱟᱨ ᱱᱚᱰᱮ ᱡᱟᱦᱟᱸ ᱞᱮᱠᱟ ᱦᱚᱲ ᱠᱚᱠᱚ ᱡᱟᱣᱨᱟ ᱞᱮᱱᱟ, ᱱᱚᱣᱟ ᱦᱚᱲ ᱡᱟᱣᱨᱟ ᱛᱮᱜᱮ ᱵᱩᱡᱷᱟᱹᱜ ᱠᱟᱱᱟ ᱡᱮ ᱦᱟᱯᱮᱱ ᱫᱤᱱ ᱡᱟᱦᱟᱸ 24 ᱥᱟᱞ ᱨᱮ ᱵᱷᱳᱴ ᱦᱩᱭᱩᱜᱼᱟ, ᱯᱟᱨᱞᱟᱢᱮᱱᱴ ᱵᱷᱳᱴ ᱨᱮ, ᱡᱮ ᱯᱟᱨᱞᱟᱢᱮᱱᱴ ᱵᱷᱳᱴ ᱨᱮ ᱫᱤᱫᱤ ᱮᱠᱢᱟᱛᱨᱚ ᱢᱳᱫᱤ ᱫᱚᱭ ᱥᱟᱦᱟ ᱫᱟᱲᱮᱭᱟᱭᱟ᱾ ᱟᱭᱳ ᱠᱚ, ᱢᱤᱥᱤ ᱠᱚ ᱛᱮᱦᱮᱧ ᱠᱚ ᱡᱩᱢᱤᱫ ᱟᱠᱟᱱᱟ ᱠᱚ, ᱥᱟᱢᱴᱟᱣ ᱟᱠᱟᱱᱟ ᱠᱚ, ᱟᱠᱚᱣᱟᱜ ᱟᱹᱭᱫᱟᱹᱨ ᱠᱚ ᱧᱟᱢ ᱟᱠᱟᱫᱟ, ᱟᱠᱚᱣᱟᱜ ᱥᱩᱡᱳᱜᱽ ᱥᱩᱵᱤᱫᱷᱟ ᱠᱚ ᱧᱟᱢ ᱮᱫᱟ᱾ ᱚᱱᱟᱛᱮ ᱫᱤᱫᱤ ᱥᱟᱞᱟᱜ ᱜᱮᱠᱚ ᱛᱟᱦᱮᱱᱟ᱾ ᱟᱨ ᱫᱤᱫᱤ ᱥᱟᱞᱟᱜ ᱛᱟᱦᱮᱸ ᱠᱟᱛᱮᱫ ᱜᱮ ᱱᱚᱣᱟ ᱴᱚᱴᱷᱟ ᱠᱚᱦᱚᱸ ᱥᱟᱱᱟᱢᱟᱜ ᱵᱷᱟᱹᱞᱟᱹᱭ ᱠᱚ ᱠᱷᱚᱡᱽ ᱠᱟᱱᱟ᱾ ᱱᱤᱛᱚᱜ ᱤᱧ ᱛᱤᱸᱜᱩ ᱟᱠᱟᱱᱟᱹᱧ ᱯᱟᱛᱤᱱᱟ 1 ᱱᱚᱢᱵᱚᱨ ᱚᱧᱪᱚᱞ ᱯᱨᱟᱭᱢᱟᱨᱤ ᱥᱠᱩᱞ ᱱᱚᱣᱟ ᱥᱚᱵᱷᱟ ᱥᱴᱮᱡᱽ ᱪᱮᱛᱟᱱ ᱨᱮ᱾ ᱱᱚᱣᱟ ᱥᱴᱮᱡᱽ ᱨᱮᱜᱮ ᱢᱤᱫ ᱢᱟᱦᱟ ᱨᱮᱱᱟᱜ ᱯᱚᱛᱷᱚ ᱥᱚᱵᱷᱟ ᱥᱟᱶ ᱥᱟᱶᱛᱮ ᱢᱚᱦᱟ ᱢᱤᱪᱷᱤᱞ ᱦᱩᱭᱱᱟ᱾ ᱱᱚᱣᱟ ᱩᱫᱽᱡᱳᱜᱽ ᱫᱚ ᱠᱚᱨᱟᱣ ᱞᱮᱫᱟᱭ ᱯᱟᱛᱤᱱᱟ 1 ᱱᱚᱢᱵᱚᱨ ᱚᱧᱪᱚᱞ ᱨᱤᱱᱤᱡ ᱥᱚᱵᱷᱟᱯᱚᱛᱤ ᱪᱟᱸᱫᱩᱨᱟᱢ ᱢᱩᱨᱢᱩᱣᱟᱜ ᱫᱩ ᱫᱮᱞᱟᱛᱮ᱾ ᱟᱨ ᱱᱚᱣᱟ ᱥᱚᱵᱷᱟ ᱨᱮ 100 ᱫᱤᱱ ᱨᱮᱱᱟᱜ ᱠᱟᱹᱢᱤ ᱨᱮᱱᱟᱜ ᱵᱤᱨᱩᱫᱷ ᱵᱟᱠᱷᱨᱟ ᱜᱮ ᱢᱚᱦᱟ ᱢᱤᱪᱷᱤᱞ ᱞᱮᱫᱟ ᱠᱚ᱾ ᱟᱨ ᱱᱚᱣᱟ ᱢᱚᱦᱟ ᱢᱤᱪᱷᱤᱞ ᱨᱮ ᱥᱮᱴᱮᱨ ᱠᱚ ᱛᱟᱦᱮᱸ ᱞᱮᱱᱟ ᱠᱚ ᱱᱚᱭᱟᱜᱨᱟᱢ ᱨᱤᱱᱤᱡ ᱮᱢᱮᱞᱮ ᱫᱩᱞᱟᱞ ᱢᱩᱨᱢᱩ, ᱡᱷᱟᱲᱜᱨᱟᱢ ᱡᱮᱞᱟ ᱥᱚᱵᱷᱟᱫᱷᱤᱯᱚᱛᱤ ᱪᱤᱱᱢᱚᱭᱤ ᱢᱟᱨᱟᱱᱰᱤ ᱥᱚᱦᱚ ᱟᱭᱢᱟ ᱞᱮᱠᱟᱱ ᱱᱮᱛᱟ ᱱᱮᱛᱨᱤ ᱠᱚ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾